ᱟᱨ ᱱᱚᱣᱟ ᱫᱟᱹᱞ, ᱪᱮᱫ ᱫᱟᱹᱞ ᱠᱚ ᱢᱮᱱᱟ? ᱱᱚᱜᱼᱚᱭ ᱛᱟᱹᱨᱤᱡ᱾ ᱜᱟᱛᱮ ᱠᱚ ᱡᱚᱦᱟᱨ᱾ ᱟᱨ ᱱᱤᱛᱚᱜ ᱠᱷᱟᱱ ᱵᱞᱚᱜ ᱤᱧ ᱥᱴᱟᱨᱴ᱾ ᱵᱟᱹᱵᱩ ᱱᱤᱛᱚᱜ ᱨᱮ ᱫᱟᱠᱟ ᱡᱚᱢᱮᱜᱼᱟᱭ᱾ ᱦᱟᱱ ᱦᱟᱸᱰᱮ ᱵᱟᱨᱦᱮ ᱨᱮ ᱤᱧ ᱢᱟ ᱦᱟᱸᱰᱮ ᱵᱷᱤᱛᱤᱨ ᱨᱮ ᱠᱷᱟᱹᱲᱮ ᱠᱟᱭ, ᱜᱚᱴᱟ ᱟᱥᱮᱱ ᱟᱥᱮᱱ ᱠᱟᱛᱮ ᱡᱚᱢ ᱜᱚᱫᱮ᱾ ᱧᱮᱞᱮ ᱯᱮ ᱠᱚᱪᱟ ᱨᱮ ᱡᱚᱢ ᱩᱱᱤ ᱛᱟᱹᱨᱤᱡ ᱵᱟᱝ ᱧᱮᱞᱚᱜ ᱠᱟᱱᱟᱭ ᱯᱟᱞᱮᱱ ᱦᱟᱸᱜ᱾ ᱚᱱᱛᱮ ᱨᱮ ᱡᱚᱢᱮᱜᱼᱟᱭ᱾ ᱟᱨ ᱤᱧ ᱱᱤᱛᱚᱜ ᱪᱚᱞᱚᱧ ᱩᱢ ᱵᱟᱲᱟᱜᱼᱟ ᱥᱮ, ᱩᱱᱤ ᱫᱚ ᱟᱹᱨᱩᱵ ᱵᱟᱲᱟ ᱠᱟᱫᱤᱧᱟ, ᱫᱟᱠᱟᱭ ᱡᱚᱢᱮᱜᱼᱟ᱾ ᱰᱮᱞᱤ ᱰᱮᱞᱤ ᱱᱤᱛᱚᱜ, ᱟᱨ ᱱᱮᱛᱟᱨ ᱫᱤᱱ ᱫᱚ ᱰᱮᱞᱤ ᱰᱮᱞᱤ ᱩᱢ ᱦᱚᱸ ᱵᱟᱝ ᱫᱚᱨᱠᱟᱨᱟ ᱥᱮ᱾ ᱟᱨ ᱛᱮᱦᱮᱧ ᱫᱚ ᱠᱟᱹᱴᱤᱡ ᱥᱤᱛᱩᱝ ᱧᱚᱜ ᱟᱠᱟᱫᱼᱟᱭ ᱱᱟᱦᱟᱜ, ᱦᱟᱞᱠᱟ ᱯᱷᱩᱞᱠᱟ ᱥᱤᱛᱩᱝ ᱧᱚᱜ ᱮᱜᱼᱟᱭ, ᱥᱤᱛᱩᱝ ᱦᱮᱸ ᱥᱮ, ᱩᱱᱟᱹᱜ ᱫᱚ ᱵᱟᱝ, ᱮᱱᱛᱮ ᱨᱮᱦᱚᱸ ᱳᱭ ᱥᱤᱛᱩᱝ ᱠᱚᱫᱚ ᱵᱟᱡᱟᱜ ᱠᱟᱱ ᱜᱮᱭᱟ᱾ ᱪᱮᱫ ᱞᱮᱠᱟ ᱥᱤᱛᱩᱝ ᱮᱫ ᱱᱚᱜᱼᱚ ᱱᱚᱝᱠᱟ᱾ ᱟᱨ ᱥᱤᱢ ᱠᱚ ᱚᱱᱮ ᱚᱱᱠᱟ ᱫᱟᱬᱟ ᱵᱟᱲᱟᱭ ᱠᱟᱱᱟ ᱠᱚ, ᱟᱲᱟᱜ ᱟᱠᱟᱫ ᱠᱚᱣᱟᱞᱮ ᱥᱮ, ᱫᱟᱬᱟ ᱫᱚᱠᱚ ᱫᱟᱬᱟ ᱵᱟᱲᱟᱭ ᱠᱟᱱ ᱜᱮᱭᱟ᱾ ᱮᱱᱨᱮᱦᱚᱸ ᱱᱩᱠᱩ ᱧᱮᱞ ᱦᱩᱭᱩᱜᱼᱟ, ᱦᱚᱲ ᱵᱟᱝ ᱛᱟᱦᱮᱱ ᱠᱷᱟᱱ ᱫᱚ᱾ ᱟᱨ ᱪᱚᱞᱚ ᱤᱧ ᱦᱚᱧ ᱩᱢ ᱵᱟᱲᱟ ᱞᱮᱱ ᱜᱮ, ᱟᱨ ᱫᱟᱠᱟ ᱠᱚ ᱨᱮᱸᱜᱮᱡ ᱠᱟᱱᱟ, ᱫᱟᱠᱟ ᱡᱚᱢ ᱦᱩᱭᱩᱜᱼᱟ᱾ ᱚᱱᱛᱮ ᱠᱷᱚᱡ ᱠᱚᱪᱟ ᱠᱷᱚᱡᱟᱜ ᱦᱩᱸ ᱦᱩᱸ ᱵᱟᱲᱟᱭᱮᱫ ᱟᱹᱧ, ᱠᱷᱮᱞ ᱠᱷᱮᱞ ᱟᱛᱮ ᱫᱟᱠᱟ ᱡᱚᱢ ᱠᱟᱱᱟᱭ᱾ ᱟᱨ ᱜᱚᱴᱟ ᱜᱮ ᱯᱟᱞᱮ ᱱᱤᱛᱚᱜ ᱫᱚ ᱚᱱᱠᱟᱭᱮᱫᱼᱟ ᱥᱮ, ᱱᱤᱛᱚᱜ ᱫᱚ ᱩᱞ ᱠᱚ ᱵᱟᱦᱟᱜ ᱠᱟᱱᱟ ᱥᱮ ᱪᱮᱫ ᱠᱚ ᱢᱮᱱᱟ, ᱢᱩᱱᱜᱟᱹ ᱠᱚ ᱵᱟᱦᱟᱜ ᱠᱟᱱᱟ, ᱚᱱᱟ ᱞᱟᱹᱜᱤᱫ ᱱᱤᱛᱚᱜ ᱢᱚᱛᱞᱚᱵ ᱠᱤ ᱱᱮᱛᱟᱨ ᱫᱤᱱ ᱫᱚ ᱱᱚᱝᱠᱟᱭ ᱜᱮᱭᱟᱭ ᱥᱮ, ᱨᱤᱢᱤᱞᱟᱭ, ᱤᱭᱟᱹᱭᱟᱭ, ᱠᱩᱲᱦᱟᱹᱭᱟᱭ, ᱪᱤᱠᱟᱹᱭᱟᱭ, ᱦᱮᱸ ᱥᱮ, ᱚᱱᱟ ᱠᱚ ᱵᱮᱥ ᱴᱷᱤᱠ ᱵᱟᱝ ᱡᱚ ᱦᱚᱪᱚ, ᱢᱚᱛᱞᱚᱵ ᱡᱚ ᱵᱟᱝ ᱡᱚ ᱦᱚᱪᱚᱣᱟᱜᱼᱟᱭ᱾ ᱟᱨ ᱚᱱᱠᱟᱭ ᱠᱷᱟᱱ ᱫᱚ ᱵᱟᱦᱟ ᱠᱚ ᱧᱩᱨᱩᱜᱼᱟ, ᱢᱮᱱᱟ ᱠᱚ, ᱦᱮᱸ ᱥᱮ, ᱢᱩᱱᱜᱟᱹ ᱵᱟᱦᱟ ᱠᱚ, ᱩᱞ ᱵᱟᱦᱟ ᱠᱚ, ᱮᱱᱠᱷᱟᱱ ᱫᱚ ᱡᱚ ᱵᱮᱥ ᱴᱷᱤᱠ ᱵᱟᱝ ᱡᱚᱜᱼᱟ᱾ ᱠᱩᱲᱦᱟᱹᱭᱟᱭ, ᱱᱚᱝᱠᱟ ᱪᱮᱫ ᱠᱚ ᱢᱮᱱᱟ, ᱦᱮᱸ ᱥᱮ, ᱨᱤᱢᱤᱞ ᱠᱟᱜᱼᱟᱭ, ᱚᱱᱟ ᱞᱟᱹᱜᱤᱫ ᱱᱚᱜᱼᱚ᱾ ᱟᱨ ᱵᱟᱠᱷᱟᱱ ᱵᱟᱭ ᱚᱱᱠᱟᱭ ᱠᱷᱟᱱ ᱥᱚᱠᱛᱚ ᱩᱞ ᱠᱚ ᱡᱚᱜᱼᱟ, ᱢᱮᱱᱟ ᱠᱚ᱾ ᱱᱤᱛᱚᱝ ᱩᱞ ᱵᱟᱦᱟ ᱠᱚ ᱥᱴᱟᱨᱴ, ᱱᱚᱛᱮ ᱨᱮ ᱢᱤᱫᱴᱤᱡ ᱫᱟᱨᱮ ᱢᱮᱱᱟᱜᱼᱟ, ᱚᱱᱟ ᱥᱩᱨ ᱨᱮ ᱫᱚᱢᱮ ᱥᱚᱠᱛᱚ ᱵᱟᱦᱟ ᱟᱠᱟᱱᱟ, ᱦᱚᱯᱚᱱ ᱦᱚᱯᱚᱱ ᱫᱟᱨᱮ ᱠᱟᱱᱟ, ᱰᱟᱹᱨ ᱯᱮᱨᱮᱡ ᱵᱟᱦᱟ ᱟᱠᱟᱱᱟ᱾ ᱞᱟᱜᱮ ᱞᱟᱜᱮ ᱛᱟᱞᱟᱝ ᱡᱚᱢ ᱢᱮᱥᱮ ᱯᱷᱟᱴᱟᱯᱷᱟᱴ, ᱦᱮᱸ, ᱠᱷᱮᱞ ᱠᱷᱮᱞ ᱟᱛᱮ ᱡᱚᱢᱮᱫ ᱫᱚᱢ᱾ ᱥᱤᱢ ᱠᱚᱭᱚᱜ ᱦᱩᱭᱩᱜᱼᱟ ᱥᱮ, ᱵᱟᱠᱷᱟᱱ ᱥᱮᱛᱟᱭ ᱪᱟᱠᱚᱵ ᱠᱚᱣᱟ ᱠᱷᱟᱱ ᱮᱢᱟ ᱞᱟᱝᱟ ᱠᱚ, ᱵᱟᱠᱷᱟᱱ ᱫᱷᱤᱱᱟᱹᱝ ᱫᱟᱠᱟ ᱦᱚᱸ ᱵᱟᱠᱚ ᱡᱚᱢ ᱦᱚᱪᱚ ᱟᱞᱟᱝᱟ, ᱵᱟᱠᱷᱟᱱ ᱡᱚᱢ ᱦᱚᱪᱚ ᱠᱟᱜ ᱠᱚᱣᱟ ᱫᱚᱞᱟᱝ᱾ ᱱᱚᱜᱼᱚᱭ ᱡᱚᱢ ᱩᱴᱷᱟᱹᱣᱮᱱᱟ ᱵᱟᱹᱵᱩ ᱛᱟᱞᱮ, ᱱᱚᱜᱼᱚ ᱚᱸᱰᱮ ᱟᱹᱨᱩᱵᱚᱜ ᱠᱟᱱᱟ, ᱱᱩᱭ ᱵᱟᱨᱦᱮ ᱨᱮᱜᱮ ᱟᱹᱨᱩᱵᱚᱜᱼᱟᱭ᱾ ᱵᱟᱵᱟ ᱞᱮᱠᱟ ᱛᱟᱞᱮ ᱵᱟᱨᱦᱮ ᱨᱮᱜᱮ ᱟᱹᱨᱩᱵᱚᱜᱼᱟᱭ, ᱚᱲᱟᱜ ᱨᱮᱫᱚ ᱵᱟᱝ᱾ ᱡᱚᱛᱚ ᱫᱟᱫᱩᱣᱟᱜ ᱥᱴᱟᱭᱤᱞ ᱜᱮ ᱪᱮᱫ ᱮᱜᱼᱟᱢ, ᱦᱮᱸ ᱥᱮ? ᱦᱮᱸ ᱵᱟᱹᱵᱩ? ᱵᱟᱹᱵᱩ, ᱫᱟᱫᱩ ᱥᱴᱟᱭᱤᱞ ᱜᱮ ᱪᱮᱫ ᱮᱢ ᱥᱮ᱾ ᱜᱤᱫᱽᱨᱟᱹ ᱦᱚᱯᱚᱱ ᱫᱚ ᱪᱮᱫ ᱠᱚ ᱠᱟᱹᱢᱤ? ᱞᱟᱡᱟᱣ ᱛᱟᱭ᱾ ᱯᱩᱨᱟᱹ ᱞᱟᱡᱟᱣ᱾ ᱦᱳᱭ, ᱪᱚᱞᱚ, ᱱᱤᱛᱚᱜ ᱛᱟᱦᱞᱮ ᱟᱢ ᱢᱤᱫ ᱫᱚ ᱛᱟᱞᱟᱝ ᱫᱩᱲᱩᱵ ᱦᱟᱛᱟᱲ ᱠᱚᱜ ᱢᱮ ᱥᱮ᱾ ᱫᱟᱠᱟᱢ ᱡᱚᱢ ᱠᱮᱫ? ᱟᱢ ᱢᱤᱫ ᱛᱟᱞᱟᱝ ᱫᱩᱲᱩᱵ ᱦᱟᱛᱟᱲ ᱠᱚᱜ ᱢᱮ᱾ ᱦᱳᱭ, ᱱᱤᱛᱚᱜ ᱤᱧ ᱢᱤᱫ ᱫᱷᱟᱣ ᱡᱚᱢ ᱞᱟᱹᱜᱤᱫ ᱫᱟᱠᱟ᱾ ᱦᱮᱸ ᱥᱮ? ᱜᱟᱱᱟ ᱜᱟᱣ᱾ ᱟᱨ ᱢᱟᱥᱮ ᱯᱚᱭᱮᱢ ᱮᱠᱴᱩ ᱞᱟᱹᱭ ᱢᱮᱥᱮ, ᱦᱤᱡᱩᱜ ᱢᱮ ᱫᱮᱞᱟ᱾ ᱯᱚᱭᱮᱢ ᱮᱠᱴᱩ ᱞᱟᱹᱭ ᱦᱤᱡᱩᱜ ᱢᱮ, ᱦᱤᱡᱩᱜ ᱢᱮ᱾ ᱪᱚᱞᱚ᱾ ᱠᱟᱹᱦᱱᱤ ᱞᱟᱹᱭ ᱢᱮ, ᱠᱟᱹᱦᱱᱤ, ᱪᱚᱞᱚ᱾ ᱛᱚ ᱠᱟᱹᱦᱱᱤ ᱞᱟᱹᱭ ᱢᱮ ᱱᱤᱛᱚᱜ ᱫᱚ, ᱠᱟᱹᱦᱱᱤ᱾ क्या वाला कहानी? ᱦᱮᱸ? कैसे बोलता है कहानी? ᱠᱟᱹᱦᱱᱤ, ᱦᱟᱹᱛᱤ ᱣᱟᱞᱟ, ᱠᱷᱚᱨᱜᱳᱥ ᱣᱟᱞᱟ, ᱞᱟᱹᱭ ᱢᱮ ᱢᱟ᱾ हाथी आए, हाथी इस हाथ के बारे क्या? ᱚᱱᱮ ᱚᱱᱠᱟ᱾ ᱟᱨ ᱵᱮᱥ ᱞᱮᱠᱟ ᱠᱚ ᱞᱟᱹᱭ, ᱚᱱᱠᱟ ᱫᱚ ᱵᱮᱥ ᱞᱮᱠᱟ ᱞᱟᱹᱭ ᱢᱮ᱾ A B C, हाथी आया, हाथी आया, हाथी आया, खरगोश आया, सूंड हिलाता जाल फंसाया। ᱵᱮᱥ ᱞᱮᱠᱟ, ᱚᱱᱠᱟ ᱫᱚ ᱵᱟᱝ, ᱪᱮᱦᱨᱟ ᱚᱠᱚᱡ ᱠᱚ ᱞᱟᱹᱭᱟ᱾ ᱪᱮᱦᱨᱟ ᱚᱠᱚᱡ᱾ ᱟᱪᱪᱷᱟ, ᱪᱚᱞᱚ, ABCD ᱢᱮᱱ ᱢᱮ᱾ A B C D E F G H Y J K L M N O P Q R S T Q R S Y Z Z X Y J K L M N O P Q R S T Cat. Very good. Lollipop ᱱᱟ ᱛᱟᱢ ᱵᱚᱞᱮ ᱥᱮ? ᱚᱱᱠᱟᱢ ᱯᱟᱲᱦᱟᱜ ᱨᱮ ᱥᱮᱫ ᱫᱚ᱾ ᱞᱚᱞᱤᱯᱚᱯ ᱮᱱᱠᱷᱟᱱ ᱫᱚᱢ ᱧᱟᱢᱟ᱾ ᱟᱨ ᱵᱟᱢ ᱯᱟᱲᱦᱟᱜ ᱠᱷᱟᱱ ᱫᱚ ᱪᱮᱫ ᱦᱚᱸ ᱵᱟᱢ ᱧᱟᱢᱟ᱾ ᱥᱩᱱᱩᱢ ᱞᱤᱧ ᱯᱷᱟᱹᱨᱟᱹᱭ ᱟᱠᱟᱫᱼᱟ ᱫᱟᱠᱟ, ᱱᱚᱜᱼᱚᱭ ᱛᱟᱹᱨᱤ ᱠᱚ ᱱᱚᱝᱠᱟ ᱫᱚ᱾ ᱯᱩᱨᱟᱹ ᱥᱟᱫᱟ ᱵᱤᱨᱭᱟᱱᱤ ᱞᱮᱠᱟ ᱞᱤᱧ ᱛᱮᱭᱟᱨ ᱟᱠᱟᱫᱟ, ᱱᱚᱜᱼᱚᱭ ᱛᱟᱹᱨᱤ ᱪᱩᱞᱦᱟᱹ ᱫᱟᱠᱟ ᱞᱮᱠᱟ, ᱦᱮᱸ ᱥᱮ? ᱛᱚ ᱚᱱᱠᱟ ᱜᱮ᱾ ᱟᱨ ᱛᱮᱦᱮᱧ ᱫᱚ ᱚᱠᱚᱭ ᱦᱚᱸ ᱵᱟᱠᱚ ᱡᱚᱢᱟ ᱫᱟᱠᱟ, ᱤᱧ ᱟᱨ ᱵᱟᱹᱵᱩ ᱜᱮᱞᱤᱧ ᱡᱚᱢᱟ, ᱟᱭᱳ ᱦᱚᱸ ᱵᱟᱭ ᱡᱚᱢᱟ, ᱵᱟᱵᱟ᱾ ᱛᱟᱦᱞᱮ ᱵᱤᱞᱟᱹᱛᱤ ᱪᱟᱴᱱᱤ ᱢᱮᱥᱟᱭ ᱱᱟᱛᱮ ᱱᱚᱜᱼᱚᱭ ᱟᱲᱟᱜ ᱩᱛᱩ᱾ ᱪᱮᱫ ᱟᱲᱟᱜ ᱠᱟᱱᱟ? ᱦᱚᱛᱚᱫ ᱟᱲᱟᱜ ᱠᱟᱱᱟ, ᱦᱮᱸ ᱥᱮ? ᱟᱨ ᱱᱚᱜᱼᱚᱭ ᱱᱤᱛᱚᱜ ᱫᱟᱠᱟᱧ ᱡᱚᱢᱮᱜᱼᱟ ᱥᱮ᱾ ᱟᱨ ᱱᱤᱛᱚᱜ ᱫᱟᱠᱟ ᱠᱚᱫᱚ ᱡᱚᱢ ᱠᱮᱜ ᱟᱹᱧ ᱥᱮ᱾ ᱟᱨ ᱱᱩᱭ ᱟᱨᱚ ᱜᱩᱲ ᱯᱤᱴᱷᱟᱹ ᱡᱚᱢᱮᱜᱼᱟ᱾ ᱢᱟ ᱫᱟᱜ ᱥᱩᱛᱟᱹ ᱵᱟᱠᱷᱟᱱ ᱢᱟ ᱱᱚᱜᱼᱚᱭ ᱵᱟᱹᱴᱤ ᱠᱚ ᱱᱤᱛᱚᱜ ᱤᱧ ᱚᱰᱚᱠ ᱴᱷᱤᱠᱟ, ᱫᱟᱠᱟ ᱠᱚ ᱡᱚᱢ ᱵᱟᱲᱟ ᱦᱩᱭᱱᱟ, ᱱᱤᱛᱚᱜ ᱱᱚᱣᱟ ᱠᱚᱧ ᱜᱟᱥᱟᱣᱟ᱾ ᱟᱨ ᱱᱩᱠᱩ ᱥᱤᱢ ᱱᱤᱛᱚᱜ ᱤᱧ ᱠᱷᱟᱹᱲ ᱟᱠᱟᱫ ᱠᱚᱣᱟ, ᱟᱨ ᱢᱤᱫ ᱫᱷᱟᱣ ᱱᱩᱠᱩ ᱚᱰᱚᱠ ᱦᱩᱭᱩᱜᱼᱟ᱾ ᱟᱨ ᱮᱱᱟᱝ ᱫᱟᱠᱟ ᱡᱚᱢᱤᱧ ᱛᱚ ᱚᱱᱟ ᱨᱮᱧ ᱠᱷᱟᱹᱲ ᱞᱟᱜ ᱠᱚᱣᱟᱧ᱾ ᱛᱚ ᱱᱩᱠᱩ ᱯᱤᱪᱷᱟᱹ ᱨᱮ ᱢᱤᱫ ᱦᱚᱲ ᱫᱚ ᱛᱟᱦᱮᱸ ᱦᱩᱭᱩᱜᱼᱟ ᱫᱤᱱ ᱵᱷᱳᱨ᱾ ᱟᱨ ᱱᱩᱠᱩ ᱱᱤᱛᱚᱜ ᱟᱲᱟᱜ ᱠᱚᱧ, ᱪᱚᱞᱚ ᱱᱤᱛᱚᱜ ᱱᱩᱠᱩ ᱟᱲᱟᱜ ᱞᱮᱠᱚ ᱜᱮ᱾ ᱟᱨ ᱩᱥᱠᱮ ᱵᱟᱫ ᱱᱚᱣᱟ ᱵᱟᱹᱴᱤᱧ ᱜᱟᱥᱟᱣᱟ᱾ ᱟᱨ ᱱᱩᱠᱩ ᱧᱮᱞ ᱧᱮᱞ ᱵᱟᱹᱴᱤᱧ ᱜᱟᱥᱟᱣ ᱫᱟ᱾ ᱟᱨ ᱱᱩᱠᱩ ᱵᱟᱨ ᱫᱷᱟᱣ ᱤᱭᱟᱹ ᱦᱩᱭᱩᱜ ᱜᱮᱭᱟ᱾ ᱪᱮᱫ ᱞᱮᱠᱟ ᱪᱤᱠᱟᱹᱜ ᱠᱟᱱᱟ? ᱫᱩ ᱪᱟᱞᱟᱜ ᱵᱤᱱ ᱫᱩ᱾ ᱫᱩ ᱚᱰᱚᱠ ᱠᱟᱱᱟ ᱠᱤᱱ ᱟᱨ ᱠᱤᱱ ᱛᱟᱹᱨᱤᱡ᱾ ᱟᱨ ᱤᱧ ᱫᱚ ᱵᱟᱹᱴᱤᱧ ᱜᱟᱥᱟᱣ ᱛᱟᱹᱨ ᱫᱩ᱾ ᱪᱚᱞᱚ ᱱᱚᱛᱮ ᱯᱟᱞᱮ ᱧᱮᱞ ᱠᱟᱜ᱾ ᱟᱨ ᱱᱚᱣᱟ ᱫᱟᱹᱞ, ᱪᱮᱫ ᱫᱟᱹᱞ ᱠᱚ ᱢᱮᱱᱟ? ᱱᱚᱜᱼᱚᱭ ᱛᱟᱹᱨᱤᱡ ᱯᱩᱸᱰ ᱯᱩᱸᱰ ᱜᱮ᱾ ᱟᱨ ᱱᱤᱛᱚᱜ ᱫᱚ ᱱᱚᱣᱟ ᱨᱮ ᱨᱤᱫ ᱦᱩᱭᱩᱜᱼᱟ᱾ ᱚᱫᱟ ᱜᱮ ᱥᱮ᱾ ᱟᱨ ᱨᱤᱫᱚᱜᱼᱟ ᱥᱮ ᱵᱟᱝ, ᱱᱚᱣᱟ ᱪᱮᱫ ᱫᱟᱹᱞ ᱠᱚ ᱞᱟᱹᱭᱟ? ᱫᱟᱹᱞ ᱪᱮᱫ? ᱜᱷᱟᱸᱜᱽᱨᱟ ᱫᱟᱹᱞ ᱠᱟᱱᱟ ᱱᱚᱣᱟ ᱫᱚ᱾ ᱱᱚᱣᱟ ᱜᱮ ᱱᱤᱛᱚᱜ ᱤᱧ ᱨᱤᱫᱮᱜᱼᱟ ᱩᱛᱩ ᱵᱟᱠᱷᱨᱟ᱾ ᱨᱤᱫᱚᱜᱼᱟ ᱥᱮ ᱵᱟᱝ? ᱫᱟᱠᱟ ᱡᱚᱢ ᱤᱫᱤ ᱛᱚᱨᱟ ᱫᱚ ᱤᱭᱟᱹ ᱵᱟᱹᱧ ᱫᱟᱲᱮᱭᱟᱜ ᱠᱟᱱᱟ ᱩᱱᱟᱹᱜ ᱫᱚ᱾ ᱵᱟᱹᱵᱩ ᱫᱚ ᱚᱱᱛᱮ ᱠᱷᱚᱱ ᱠᱚᱭᱚᱜ ᱟᱠᱟᱫ᱾ हाँ, टक्कर। ठोक रहा है, बड़ी ठोक रहा है, बड़ी ठोक रहा है। ᱟᱨ ᱠᱟᱹᱴᱤᱡ ᱪᱩᱞᱩᱝ ᱢᱮᱱᱟᱜᱼᱟ, ᱪᱟᱵᱟᱭᱮᱱᱟ᱾ ᱱᱚᱜᱼᱚᱭ ᱪᱟᱵᱟ ᱠᱮᱫᱟ᱾ ᱥᱤᱢ ᱫᱚ, ᱮ ᱵᱟᱵᱟ, ᱥᱤᱢ ᱚᱠᱟ ᱥᱮᱫ ᱨᱮ? ᱦᱮᱸ? ᱚᱱᱛᱮ ᱨᱮ? ᱟᱪᱪᱷᱟ, ᱴᱷᱤᱠ ᱜᱮᱭᱟ, ᱟᱯᱮ ᱪᱟᱞᱟᱜ ᱠᱟᱱᱟ, ᱦᱩᱭᱮᱱᱟ᱾ ᱟᱨ ᱱᱚᱜᱼᱚᱭ ᱱᱮ ᱱᱤᱱᱟᱹᱜ ᱤᱧ ᱨᱤᱫ ᱠᱮᱜᱼᱟ, ᱱᱚᱜᱼᱚᱭ ᱛᱟᱹᱨᱤᱡ᱾ ᱟᱨ ᱵᱮᱥ ᱴᱷᱤᱠ ᱫᱚ ᱵᱟᱝ ᱜᱩᱸᱰᱟᱹ ᱟᱠᱟᱱᱟ ᱥᱮ, ᱱᱚᱜᱼᱚᱭ ᱱᱤᱝᱠᱟᱹ᱾ ᱱᱚᱜᱼᱚ ᱱᱚᱝᱠᱟ ᱜᱩᱸᱰᱟᱹ ᱟᱠᱟᱱᱟ᱾ ᱩᱱᱟᱹᱜ ᱵᱮᱥ ᱴᱷᱤᱠ ᱫᱚ ᱵᱟᱝ ᱜᱩᱸᱰᱟᱹᱜ ᱠᱟᱱᱟ᱾ ᱛᱚ ᱱᱚᱣᱟ ᱛᱮᱫᱚ ᱦᱮᱸᱥᱮ ᱤᱱᱠᱟᱹ ᱤᱥᱤᱱᱚᱜ ᱜᱮᱭᱟ ᱱᱟᱜ ᱯᱟᱞᱮ᱾ ᱟᱨ ᱱᱚᱣᱟ ᱵᱟᱹᱥᱤ ᱦᱩᱭᱩᱜᱼᱟ᱾ ᱟᱨ ᱱᱚᱣᱟ ᱫᱟᱹᱞ ᱞᱮ ᱡᱚᱢ ᱜᱮᱞᱟᱭᱟ, ᱪᱮᱫ ᱞᱮᱠᱟ ᱥᱤᱵᱤᱞᱟ ᱦᱮᱸᱥᱮ᱾ ᱪᱮᱫ ᱫᱟᱹᱞ? ᱟᱨ ᱤᱧ ᱫᱚ ᱱᱚᱰᱮᱧ ᱨᱤᱫ ᱠᱮᱜᱼᱟ᱾ ᱟᱨ ᱵᱟᱹᱵᱩ ᱫᱚ ᱱᱚᱰᱮ ᱥᱤᱢᱤᱧ ᱦᱚᱨᱚ ᱦᱚᱪᱚ ᱟᱠᱟᱫ ᱫᱮᱭᱟ ᱱᱤᱛ ᱨᱮ᱾ ᱟᱨ ᱱᱩᱭ ᱪᱤᱞᱤ ᱪᱮᱬᱮ ᱦᱚᱯᱚᱱ ᱦᱚᱯᱚᱱ ᱚᱸᱰᱮ ᱢᱮᱱᱟᱭᱟ᱾ ᱱᱩᱭ ᱛᱟᱹᱨᱤᱡ ᱪᱮᱫ ᱪᱚᱭ ᱨᱟᱜᱮᱜᱼᱟᱭ᱾ ᱨᱟᱜᱮᱱ ᱞᱟᱛᱟᱨ ᱥᱮᱫ ᱟᱬᱜᱚᱭᱮᱱ ᱱᱤᱛᱚᱜ᱾ ᱚᱱᱛᱮ ᱵᱟᱝ ᱧᱮᱞᱚᱜ ᱠᱟᱱᱟ ᱞᱟᱛᱟᱨ ᱨᱮ ᱦᱟᱱᱮ᱾ ᱦᱳᱭ, ᱱᱤᱛᱚᱜ ᱞᱟᱛᱟᱨ ᱨᱮ ᱱᱚᱰᱮ᱾ ᱦᱳᱭ, ᱦᱟᱱᱛᱮ ᱱᱟᱛᱮᱜ ᱠᱟᱱᱟ᱾ ᱚᱠᱟᱨᱮ? ᱚᱠᱟᱨᱮ? ᱱᱚᱜᱼᱚ ᱱᱟ ᱞᱟᱴᱟ ᱨᱮ᱾ ᱦᱮᱸ? ᱞᱟᱴᱟ ᱨᱮ᱾ ᱚᱠᱟ ᱞᱟᱴᱟ ᱨᱮ? ᱵᱷᱤᱛᱨᱤ ᱨᱮ ᱱᱤᱛᱚᱜ ᱨᱮ ᱩᱱᱤ᱾ ᱟᱨ ᱱᱚᱜᱼᱚ ᱱᱚᱛᱮ ᱨᱮᱜᱮ ᱪᱮᱬᱮ ᱛᱟᱦᱮᱸ ᱞᱮᱱᱟᱭ, ᱪᱤᱞᱤ ᱪᱮᱬᱮ ᱠᱚ ᱢᱮᱛᱟᱭᱟ, ᱦᱚᱯᱚᱱ ᱦᱚᱯᱚᱱ ᱮᱠᱫᱚᱢ ᱪᱤᱪ ᱨᱟᱜᱮᱜᱼᱟᱭ᱾ ᱟᱨ ᱱᱤᱱᱟᱹᱜ ᱦᱚᱯᱚᱱ? ᱪᱤᱞᱤ ᱪᱮᱬᱮ ᱠᱟᱱ ᱪᱚ ᱩᱱᱤ ᱛᱟᱦᱮᱸ ᱠᱟᱱᱟᱭ ᱥᱮ? ᱱᱤᱱᱟᱹᱜ ᱦᱚᱯᱚᱱ ᱛᱟᱦᱮᱸ ᱠᱟᱱᱟᱭ, ᱱᱤᱱᱟᱹᱜ ᱦᱚᱯᱚᱱ᱾ ᱟᱨ ᱱᱤᱛᱚᱜ ᱫᱟᱠᱟ ᱠᱚ ᱡᱚᱢ ᱵᱟᱲᱟ ᱠᱟᱛᱮ ᱱᱚᱛᱮ ᱨᱮᱞᱤᱧ ᱫᱩᱲᱩᱵ ᱟᱠᱟᱱᱟ, ᱦᱮᱸ ᱥᱮ᱾ ᱟᱨ ᱫᱟᱠᱟ ᱠᱚᱫᱚ ᱦᱩᱭᱮᱱᱟ᱾ ᱟᱨ ᱪᱟᱸᱫᱚᱭ ᱦᱟᱹᱥᱩᱨᱚᱜ ᱞᱟᱜᱟᱱ ᱦᱟᱸᱜ᱾ ᱟᱨ ᱱᱩᱠᱩ ᱟᱨᱦᱚᱸ ᱱᱩᱠᱩ ᱥᱤᱢ ᱠᱚ ᱟᱫᱮᱨ ᱦᱩᱭᱩᱜᱼᱟ, ᱦᱮᱸ ᱥᱮ᱾ ᱟᱨ ᱩᱥᱠᱮ ᱵᱟᱫ ᱤᱥᱤᱱ ᱵᱟᱥᱟᱝ ᱦᱚᱸ ᱠᱚᱨᱟᱣ ᱦᱩᱭᱩᱜᱼᱟ᱾ ᱟᱨ ᱠᱟᱹᱴᱤᱡ ᱱᱤᱛᱚᱜᱟᱜ ᱴᱟᱭᱤᱢ ᱨᱮᱜᱮ, ᱦᱮᱸ ᱥᱮ, 1 ᱜᱷᱚᱱᱴᱟ ᱯᱷᱨᱤ ᱛᱟᱦᱮᱱ ᱧᱚᱜᱚᱜ ᱟᱹᱧ᱾ ᱟᱨ ᱩᱱ ᱥᱚᱢᱚᱭ ᱜᱮ ᱠᱟᱹᱴᱤᱡ ᱵᱷᱤᱰᱤᱭᱳ ᱠᱚ ᱮᱰᱤᱴ ᱦᱩᱭᱩᱜᱼᱟ᱾ ᱟᱨ ᱡᱟᱦᱟᱸ ᱛᱤᱱᱟᱹᱜ ᱵᱞᱚᱜ ᱠᱚ ᱠᱟᱹᱴᱤᱡ ᱵᱞᱚᱜ ᱪᱮᱱᱮᱞ ᱠᱚ, ᱚᱱᱟ ᱠᱚ ᱧᱮᱞ ᱦᱩᱭᱩᱜᱼᱟ, ᱦᱮᱸ ᱥᱮ᱾ ᱢᱤᱫᱴᱤᱡ ᱦᱟᱲᱟᱢ ᱯᱟᱨᱚᱢᱚᱜ ᱠᱟᱱᱟᱭ ᱱᱚᱝᱠᱟ᱾ ᱟᱨ ᱩᱱᱤ ᱦᱟᱱᱛᱮ ᱨᱮ ᱦᱚᱯᱚᱱᱤᱡ ᱦᱟᱱᱛᱮ ᱨᱮ ᱢᱮᱱᱟᱭ, ᱩᱱᱤ ᱛᱟᱹᱨᱤᱡ ᱚᱱᱛᱮ ᱨᱮ ᱠᱷᱮᱞ ᱡᱚᱝ ᱠᱟᱱᱟᱭ, ᱦᱟᱱᱮ ᱪᱮᱫ ᱮ ᱧᱟᱢ ᱟᱠᱟᱫᱼᱟ, ᱯᱷᱩᱴᱵᱚᱞ ᱪᱮᱫ ᱞᱟᱹᱭ ᱟᱨ ᱤᱧᱟᱹᱜ ᱥᱯᱮᱥᱟᱞ ᱰᱨᱮᱥ ᱧᱮᱞ ᱯᱮ, ᱱᱤᱭᱟᱹ ᱟᱨ ᱦᱟᱸᱰᱮ ᱡᱩᱛᱟ ᱠᱷᱟᱛᱨᱟ ᱜᱮᱭᱟ᱾ ᱟᱨ ᱱᱮᱛᱟᱨ ᱧᱮᱞ ᱯᱮ, ᱫᱚ ᱮᱱᱮᱡ ᱡᱚᱝ ᱚᱱᱛᱮ ᱨᱮ᱾ ᱟᱨ ᱱᱮᱜᱼᱮ ᱱᱤᱝᱠᱟᱹ ᱚᱲᱟᱜ ᱠᱚᱨᱮ ᱛᱟᱦᱮᱱ ᱠᱷᱟᱱ ᱫᱚᱢ ᱪᱮᱫ ᱱᱚᱜᱼᱚ ᱱᱟ ᱠᱚᱜᱮ ᱠᱟᱹᱢᱤ ᱦᱩᱭᱩᱜᱼᱟ, ᱦᱮᱸ ᱥᱮ᱾ ᱟᱨ ᱱᱩᱠᱩ ᱪᱚᱞᱚ ᱟᱫᱮᱨ ᱦᱩᱭᱩᱜᱼᱟ ᱱᱤᱛᱚᱜ ᱫᱚ᱾ ᱟᱨ ᱱᱩᱠᱩ ᱵᱟᱵᱟᱨ ᱫᱟᱜ ᱤᱭᱟᱹ ᱦᱩᱭᱩᱜᱼᱟ ᱢᱤᱫ ᱫᱚ᱾ ᱦᱚᱲ ᱵᱟᱢ ᱛᱟᱦᱮᱱ, ᱦᱚᱲ ᱛᱟᱦᱮᱱ ᱠᱷᱟᱱ ᱫᱚ ᱜᱚᱴᱟ ᱫᱤᱱ ᱛᱟᱦᱮᱱ ᱜᱮᱭᱟ ᱠᱚ, ᱦᱮᱸ ᱥᱮ᱾ ᱟᱨ ᱱᱤᱛᱚᱜ ᱫᱚ ᱚᱱᱛᱮ ᱨᱮ ᱵᱟᱞᱮ ᱥᱤᱧ ᱠᱟᱠᱚ ᱠᱟᱱᱟ, ᱦᱚᱲ ᱛᱟᱦᱮᱱ ᱨᱮᱫᱚ ᱱᱚᱣᱟ ᱟᱲᱟᱜ ᱠᱟᱠᱚ ᱠᱟᱱᱟᱞᱮ᱾ ᱟᱨ ᱦᱚᱲ ᱞᱟᱹᱜᱤᱫ ᱞᱤᱧ ᱫᱩᱲᱩᱵ ᱟᱠᱟᱱᱟ, ᱚᱠᱟᱛᱮ ᱦᱚᱲ ᱠᱚᱠᱚ ᱟᱱᱟᱡ ᱡᱟᱱᱟᱜ ᱜᱮᱭᱟ᱾ ᱟᱨ ᱴᱷᱤᱠ ᱜᱟᱛᱮ ᱠᱚ, ᱛᱮᱦᱮᱧ ᱵᱮᱲᱮ ᱠᱚᱫᱚ ᱱᱮᱜᱼᱮ ᱱᱤᱝᱠᱟᱹ ᱜᱮ ᱛᱟᱦᱮᱸ ᱠᱟᱱᱟ᱾ ᱟᱨ ᱰᱮᱞᱤ, ᱢᱚᱛᱞᱚᱵ ᱪᱮᱫ ᱧᱮᱞ, ᱰᱮᱞᱤ ᱵᱞᱚᱜ ᱠᱚᱨᱟᱣ ᱟᱹᱰᱤ ᱢᱩᱥᱠᱤᱞ ᱜᱮᱭᱟ᱾ ᱡᱟᱦᱟᱸᱭ ᱰᱮᱞᱤ ᱵᱞᱚᱜᱤᱝ ᱠᱚᱨᱟᱣ, ᱩᱱᱤ ᱛᱚ ᱪᱮᱫ ᱞᱮᱠᱟ ᱯᱷᱮᱥ ᱦᱩᱭᱟᱭ ᱥᱮ? ᱰᱮᱞᱤ ᱮᱰᱤᱴᱤᱝ, ᱰᱮᱞᱤ ᱵᱞᱚᱜ ᱠᱚᱨᱟᱣ, ᱢᱚᱛᱞᱚᱵ This is my new new ᱵᱚᱛᱚᱞ᱾ ᱟᱨ ᱢᱮᱱ ᱞᱮᱠᱷᱟᱱ ᱫᱚ ᱟᱥᱟᱱ ᱦᱚᱸ ᱟᱥᱟᱱ ᱜᱮ, ᱞᱮᱠᱤᱱ ᱮᱰᱤᱴᱤᱝ ᱠᱚᱨᱮ ᱟᱹᱰᱤ ᱥᱚᱢᱚᱭ ᱞᱟᱜᱟᱜᱼᱟ ᱠᱤᱪᱷᱩ, ᱦᱮᱸ ᱥᱮ? ᱛᱚ ᱚᱱᱟ ᱞᱟᱹᱜᱤᱫ ᱢᱤᱫᱴᱤᱡ ᱴᱟᱭᱤᱢ ᱮᱢ ᱚᱰᱚᱠ ᱦᱩᱭᱩᱜ ᱜᱮᱭᱟ, ᱦᱮᱸ ᱥᱮ? ᱟᱨ ᱴᱟᱭᱤᱢ ᱠᱚ ᱵᱟᱢ ᱧᱟᱢ ᱞᱮᱠᱷᱟᱱ ᱟᱹᱰᱤ ᱢᱩᱥᱠᱤᱞ᱾ ᱰᱮᱞᱤ ᱟᱨ ᱤᱧ ᱢᱟ ᱵᱟᱹᱧ ᱫᱟᱲᱮᱭᱟᱜ ᱠᱟᱱᱟ, ᱦᱮᱸ ᱥᱮ? ᱱᱤᱛᱚᱜ ᱚᱱᱟ ᱞᱟᱹᱜᱤᱫ ᱠᱟᱹᱴᱤᱡ ᱢᱩᱥᱠᱤᱞ ᱧᱚᱜ, ᱢᱚᱱᱮ ᱛᱤᱧ ᱢᱮᱱᱟ ᱠᱤ ᱰᱮᱞᱤ ᱵᱞᱚᱜᱤᱝ ᱠᱚᱨᱟᱣ ᱥᱮ, ᱛᱚ ᱠᱟᱹᱴᱤᱡ ᱤᱭᱟᱹ ᱜᱮ᱾ ᱟᱨ ᱦᱟᱱᱮ 5 ᱵᱟᱡᱮ, 4 ᱵᱟᱡᱮ ᱧᱤᱫᱟᱹ ᱛᱮ ᱵᱮᱨᱮᱫ ᱠᱟᱛᱮ ᱤᱧ ᱵᱷᱤᱰᱤᱭᱳ ᱮᱰᱤᱴ ᱦᱩᱭᱤᱧ ᱠᱟᱱᱟ, ᱮᱰᱤᱴ ᱠᱟᱛᱮ ᱯᱷᱤᱨ ᱚᱱᱟ ᱟᱯᱞᱳᱰ ᱦᱩᱭᱤᱧ ᱠᱟᱱᱟ᱾ ᱡᱮ ᱚᱠᱟ ᱡᱚᱠᱷᱚᱱ ᱴᱟᱭᱤᱢ ᱨᱮᱜᱮ ᱵᱟᱹᱧ ᱤᱭᱟᱹ ᱫᱟᱲᱮᱭᱟᱜ ᱠᱟᱱ ᱠᱷᱟᱱ 9, ᱤᱱᱠᱟᱹ 9:15-20 ᱠᱚᱨᱮ ᱚᱠᱟ ᱡᱚᱠᱷᱚᱱ ᱪᱚᱧ ᱤᱭᱟᱹ ᱠᱟᱜ ᱠᱟᱱ ᱜᱮᱭᱟ ᱥᱮ, ᱛᱚ ᱨᱟᱭᱤᱴ ᱴᱟᱭᱤᱢ ᱨᱮᱜᱮ ᱵᱟᱹᱧ ᱤᱭᱟᱹ ᱫᱟᱲᱮᱭᱟᱜ ᱠᱟᱱᱟ᱾ ᱰᱮᱞᱤ ᱵᱞᱚᱜ ᱠᱚᱨᱟᱣ ᱠᱟᱹᱴᱤᱡ ᱢᱩᱥᱠᱤᱞ ᱜᱮᱭᱟ ᱥᱮ᱾ ᱢᱩᱥᱠᱤᱞ ᱢᱟ ᱢᱮᱱᱛᱮ ᱪᱮᱫ, ᱵᱞᱚᱜ ᱫᱚ ᱮᱭᱥᱮ ᱜᱮ ᱢᱮᱱᱟᱜ ᱜᱮᱭᱟ, ᱠᱮᱢᱮᱨᱟ ᱥᱟᱵ ᱠᱮᱜᱼᱟᱢ ᱵᱞᱚᱜᱤᱝ ᱠᱚᱨᱟᱜ ᱜᱮᱭᱟ, ᱞᱮᱠᱤᱱ ᱮᱰᱤᱴ ᱠᱚᱨᱮ ᱡᱟᱦᱟᱸ ᱚᱱᱟ ᱨᱮᱜᱮ ᱥᱚᱢᱚᱭ ᱦᱟᱛᱟᱣ ᱠᱟᱹᱴᱤᱡ, ᱦᱮᱸ ᱥᱮ᱾ ᱟᱨ ᱯᱷᱨᱤ ᱴᱟᱭᱤᱢ ᱠᱚ ᱛᱟᱹᱞᱤᱧ ᱯᱩᱨᱟᱹ ᱵᱤᱱᱫᱟᱥ ᱮᱱᱮᱡ ᱡᱚᱢᱟ᱾ ᱮᱠᱫᱚᱢ ᱮᱱᱮᱡ ᱡᱚᱢ ᱠᱷᱟᱱ ᱫᱚ ᱯᱟᱲᱦᱟᱣ ᱛᱟᱞᱮ, ᱯᱟᱲᱦᱟᱣ ᱢᱮᱛᱟᱭ ᱠᱷᱟᱱ ᱫᱚ ᱯᱩᱨᱟᱹ ᱛᱟᱞᱮ ᱥᱮᱭᱟᱱᱟᱭ᱾ ᱟᱨ ᱮᱱᱮᱡ ᱡᱚᱢ ᱨᱮ ᱠᱷᱟᱱ ᱫᱚ ᱪᱮᱫ ᱞᱮᱠᱟ ᱮᱱᱮᱡ ᱡᱚᱢ ᱠᱟᱱᱟᱭ? ᱯᱟᱲᱦᱟᱣ ᱨᱮᱫᱚ ᱮᱠᱫᱚᱢ ᱡᱤᱨᱳ᱾ ᱯᱟᱲᱟᱜ ᱮᱱᱟ, ᱥᱠᱩᱞ ᱪᱟᱞᱟᱜ ᱠᱷᱟᱱ ᱜᱮ ᱯᱟᱲᱟᱜ ᱮᱱᱟ᱾ ᱵᱟᱪᱟ? ᱦᱮᱸ, ᱵᱟᱪᱟ? ᱮ ᱵᱟᱹᱵᱩ, ᱯᱟᱲᱟᱜ ᱟᱢ ᱥᱮ? ᱟᱨ ᱪᱮᱫ ᱠᱚᱛᱮ ᱚᱱᱮ ᱪᱮᱫ ᱠᱟᱱᱟ? ᱠᱚᱢᱯᱞᱮᱱ ᱤᱭᱟᱹ ᱨᱮᱱᱟᱜ ᱚᱱᱟ ᱯᱞᱟᱥᱴᱤᱠ ᱧᱟᱢ ᱟᱠᱟᱫ ᱚᱱᱟ᱾ ᱟᱨ ᱥᱤᱢ ᱠᱚ ᱚᱠᱟ ᱥᱮᱫ ᱪᱟᱞᱟᱣ ᱞᱟᱛᱟᱨ ᱥᱮᱫ ᱪᱟᱞᱟᱣ? ᱦᱟᱸ, ᱢᱮᱨᱟ ᱦᱮ, ᱛᱮᱨᱟ ᱦᱮ᱾ ᱪᱮᱫ ᱞᱮᱠᱟ ᱱᱚᱜᱼᱚᱭ ᱵᱚᱦᱚᱜ ᱪᱮᱫ ᱞᱮᱠᱟᱭ ᱫᱷᱩᱲᱤ ᱟᱠᱟᱱ ᱱᱚᱜᱼᱚᱭ ᱛᱟᱹᱨᱤᱡ᱾ ᱚᱱᱟ ᱪᱮᱫ ᱵᱟᱦᱟ ᱛᱮ ᱤᱭᱟᱹ ᱟᱠᱟᱱᱟᱭ᱾ ᱤᱧᱤᱡ ᱜᱟᱛᱮ ᱛᱟᱠᱚᱣᱟᱜ ᱵᱮᱨᱮᱰ ᱪᱚᱯ᱾ ᱤᱧᱟᱹᱜ ᱵᱨᱮᱰ ᱪᱚᱯ ᱜᱮ ᱯᱟᱞᱮᱱ ᱫᱚᱦᱚ ᱜᱚᱫ ᱟᱠᱟᱫᱼᱟ᱾ ᱟᱨᱮ ᱢᱮᱱᱟ ᱜᱟᱛᱮ ᱛᱟᱠᱚ ᱤᱧᱟᱹᱜ ᱵᱨᱮᱰ ᱪᱚᱯ ᱜᱮ ᱯᱟᱞᱮᱱ ᱫᱚᱦᱚ ᱜᱚᱫ ᱟᱠᱟᱫᱼᱟ᱾ ᱠᱮᱴᱮᱡ ᱜᱮᱭᱟ᱾ ᱫᱟ᱾ ᱫᱟ᱾ ᱟᱹᱰᱤ ᱠᱮᱴᱮᱡᱟ ᱤᱧᱤᱡ ᱜᱟᱛᱮ ᱛᱟᱠᱚᱣᱟᱜ ᱵᱨᱮᱰ ᱪᱚᱯ ᱦᱮᱱᱟ᱾ ᱵᱨᱮᱰ ᱪᱚᱯ, ᱦᱚᱸ᱾ ᱟᱨ ᱴᱷᱤᱠ ᱜᱟᱛᱮ ᱠᱚ, ᱱᱚᱜᱼᱚᱭ ᱛᱮᱦᱮᱧᱟᱜ ᱵᱷᱤᱰᱤᱭᱳ ᱠᱚᱫᱚ ᱱᱚᱰᱮ ᱱᱤᱝᱠᱟᱹ ᱜᱮ ᱛᱟᱦᱮᱸ ᱠᱟᱱᱟ᱾ ᱟᱨ